ᱡᱚᱦᱟᱨ ᱜᱮ ᱥᱟᱱᱟᱢ ᱠᱚ᱾ ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱫᱚ ᱱᱚᱜᱼᱚᱭ ᱱᱟᱦᱟᱜ ᱫᱤᱱ ᱜᱮ ᱤᱧ ᱢᱟ ᱥᱮᱪᱮᱫ ᱤᱱᱯᱷᱚᱨᱢᱮᱥᱚᱱ ᱵᱷᱤᱰᱤᱭᱳ ᱠᱚ ᱟᱹᱜᱩ ᱠᱟᱛᱮᱧ ᱦᱤᱡᱩᱜ ᱠᱟᱱᱟ᱾ ᱟᱫᱚ ᱤᱧᱟᱹᱜ ᱵᱷᱤᱰᱤᱭᱳ ᱠᱚ ᱱᱟᱦᱟᱜ ᱡᱟᱦᱟᱸᱭ ᱠᱚᱯᱮ ᱧᱮᱞᱮᱜᱼᱟ, ᱩᱱᱠᱩ ᱢᱟ ᱢᱟᱲᱟᱝ ᱛᱮ ᱟᱹᱰᱤ ᱟᱹᱰᱤᱧ ᱥᱟᱨᱦᱟᱣ ᱯᱮᱭᱟ᱾ ᱟᱨ ᱚᱱᱟ ᱥᱟᱶᱛᱮ ᱟᱯᱮ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱨᱮ ᱟᱯᱮᱭᱟᱜ ᱢᱚᱛᱟᱢᱚᱛ ᱚᱞ ᱟᱨ ᱵᱮᱞ ᱟᱭᱠᱚᱱ ᱫᱟᱵᱟᱣ ᱱᱟᱦᱟᱜ ᱟᱞᱚᱯᱮ ᱦᱤᱲᱤᱧᱟ᱾ ᱟᱫᱚ ᱱᱟᱣᱟ ᱱᱟᱣᱟ ᱠᱚᱱᱴᱮᱱᱴ ᱠᱨᱤᱭᱮᱴᱟᱨ ᱠᱟᱹᱱᱟᱹᱧ, ᱚᱠᱟ ᱠᱚᱨᱮ ᱵᱷᱤᱰᱤᱭᱳ ᱵᱮᱱᱟᱣ ᱠᱚᱨᱮ ᱟᱨ ᱵᱟᱠᱷᱟᱱ ᱛᱷᱟᱢᱵᱱᱮᱞ ᱮᱰᱤᱴᱤᱝ ᱠᱚ ᱟᱨ ᱵᱟᱠᱷᱟᱱ ᱡᱟᱦᱟᱱᱟᱜ ᱱᱚᱣᱟ ᱥᱮᱪᱮᱫ ᱤᱱᱯᱷᱚᱨᱢᱮᱥᱚᱱ ᱮᱢ ᱨᱮ ᱜᱟᱞᱚᱛ ᱛᱟᱦᱮᱱᱟ, ᱢᱤᱥᱴᱮᱠ ᱛᱟᱦᱮᱱᱟ, ᱚᱱᱟ ᱠᱚᱫᱚ ᱟᱯᱮ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱟᱨ ᱛᱟᱭᱚᱢ ᱫᱟᱨᱟᱢ ᱵᱷᱤᱰᱤᱭᱳ ᱠᱚᱨᱮ ᱤᱧ ᱚᱱᱟ ᱠᱚ ᱨᱮᱠᱴᱤᱯᱷᱟᱭ ᱞᱟᱹᱜᱤᱫ ᱟᱹᱰᱤ ᱩᱥᱟᱹᱨᱟᱧ ᱠᱩᱨᱩᱢᱩᱴᱩᱭᱟ᱾ ᱟᱨ ᱚᱱᱮ ᱵᱟᱝ ᱠᱚ ᱢᱮᱱᱟ, ᱠᱟᱹᱢᱤ ᱠᱟᱹᱢᱤᱛᱮ ᱵᱷᱩᱞ ᱦᱚᱸ ᱦᱩᱭ ᱜᱚᱫᱚᱜ ᱜᱮᱭᱟ᱾ ᱟᱨ ᱱᱚᱣᱟ ᱢᱟ ᱨᱚᱲ ᱨᱚᱲᱛᱮ ᱨᱚᱲ ᱯᱟᱨᱚᱢ ᱞᱮᱠᱷᱟᱱ ᱢᱟ ᱟᱹᱰᱤᱜᱟᱱ ᱠᱟᱛᱷᱟ ᱪᱮᱫ ᱠᱚᱪᱚᱝ ᱵᱷᱩᱞ ᱦᱚᱸ ᱦᱩᱭᱩᱜ ᱠᱟᱱ ᱜᱮᱭᱟ᱾ ᱟᱫᱚ ᱚᱱᱟ ᱠᱚᱫᱚ ᱟᱯᱮ ᱴᱷᱮᱱ ᱵᱷᱩᱞ ᱞᱟᱹᱜᱤᱫ ᱛᱮᱫᱚ ᱟᱹᱰᱤ ᱟᱹᱰᱤ ᱤᱠᱟᱹᱧ ᱠᱷᱚᱡᱽ ᱠᱟᱱᱟ ᱟᱨ ᱤᱠᱟᱹ ᱠᱟᱹᱧᱟ ᱯᱮ᱾ ᱟᱨ ᱱᱚᱣᱟ ᱥᱳᱥᱟᱞ ᱢᱤᱰᱤᱭᱟ ᱤᱭᱩᱴᱩᱵᱽ ᱯᱞᱟᱴᱯᱷᱚᱨᱢ ᱨᱮ ᱱᱚᱣᱟ ᱥᱟᱶᱛᱟᱨᱤ ᱠᱟᱛᱷᱟ ᱨᱚᱲ ᱠᱚ ᱛᱤᱱᱟᱹᱜ ᱜᱟᱱ ᱪᱚ ᱦᱩᱭᱛᱚ ᱦᱩᱲᱟᱹᱜ ᱦᱚᱸ ᱛᱟᱦᱮᱸ ᱜᱚᱫᱚᱜ ᱠᱟᱱ ᱜᱮᱭᱟ᱾ ᱟᱫᱚ ᱫᱚᱦᱲᱟ ᱛᱮ ᱟᱨᱦᱚᱸ ᱟᱯᱮ ᱴᱷᱮᱱᱤᱧ ᱨᱤᱠᱩᱭᱮᱥᱴᱚᱜ ᱠᱟᱱᱟ᱾ ᱟᱫᱚ ᱱᱚᱣᱟ ᱠᱚ ᱠᱟᱛᱷᱟ ᱨᱮ ᱤᱧᱟᱹᱜ ᱡᱟᱦᱟᱸ ᱠᱚᱨᱮ ᱢᱤᱥᱴᱮᱠ ᱦᱩᱭ ᱵᱟᱲᱟ ᱜᱚᱫ ᱟᱠᱟᱱ ᱜᱮᱭᱟ, ᱚᱱᱟ ᱠᱚᱫᱚ ᱯᱮ ᱤᱠᱟᱹ ᱠᱟᱹᱧᱟ ᱟᱨ ᱠᱚᱢᱮᱱᱴ ᱢᱟᱫᱽᱫᱷᱚᱢ ᱛᱮ ᱟᱯᱮᱭᱟᱜ ᱥᱟᱡᱮᱥᱚᱱ ᱯᱮ ᱤᱢᱟᱹᱧᱟ᱾ ᱛᱚ ᱤᱧ ᱦᱚᱸ ᱚᱱᱠᱟᱜᱮ ᱤᱭᱩᱴᱩᱵᱽ ᱵᱷᱤᱰᱤᱭᱳ ᱠᱚᱢᱟ ᱟᱹᱰᱤᱜᱤᱧ ᱧᱮᱞᱟ, ᱟᱨ ᱤᱭᱩᱴᱩᱵᱽ ᱯᱞᱟᱴᱯᱷᱚᱨᱢ ᱢᱤᱫᱴᱟᱝ ᱱᱚᱝᱠᱟᱱᱟᱜ ᱠᱟᱱᱟ, ᱡᱮ ᱡᱟᱦᱟᱸ ᱟᱵᱚ ᱜᱚᱴᱟ ᱫᱤᱥᱚᱢ ᱨᱮᱭᱟᱜ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ, ᱡᱚᱛᱚ ᱨᱚᱠᱚᱢ ᱞᱟᱨᱱᱤᱝ ᱤᱱᱯᱷᱚᱨᱢᱮᱥᱚᱱ ᱦᱚᱸ ᱛᱟᱦᱮᱱ ᱠᱟᱱᱟ, ᱛᱟᱯᱚᱨᱮ ᱮᱱᱴᱟᱨᱴᱮᱱᱢᱮᱱᱴ ᱵᱷᱤᱰᱤᱭᱳ ᱦᱚᱸ ᱛᱟᱦᱮᱱ ᱠᱟᱱ ᱜᱮᱭᱟ, ᱟᱨ ᱟᱹᱰᱤ ᱨᱚᱠᱚᱢ ᱯᱷᱟᱱᱤ ᱵᱷᱤᱰᱤᱭᱳ ᱦᱚᱸ ᱛᱟᱦᱮᱱ ᱠᱟᱱ ᱜᱮᱭᱟ᱾ ᱟᱫᱚ ᱤᱧᱟᱹᱜ ᱫᱚ ᱱᱟᱦᱟᱜ ᱚᱱᱠᱟᱱᱟᱜ ᱢᱟ ᱯᱷᱟᱱᱤ ᱵᱷᱤᱰᱤᱭᱳ ᱠᱚᱢᱟ ᱵᱟᱝ ᱠᱟᱱᱟ᱾ ᱟᱫᱚ ᱚᱱᱠᱟᱛᱮ ᱤᱧ ᱢᱤᱫᱴᱟᱝ ᱚᱞᱪᱤᱠᱤ ᱫᱩᱞᱟᱹᱲᱤᱭᱟᱹ, ᱥᱟᱶᱛᱟ ᱫᱚᱨᱚᱫᱤᱭᱟᱹ ᱦᱚᱸ ᱠᱟᱱ ᱜᱤᱭᱟᱹᱧ᱾ ᱢᱚᱱᱮ ᱢᱚᱱᱮ ᱛᱮᱢᱟ ᱤᱧ ᱢᱟᱧ ᱵᱩᱡᱷᱟᱹᱜᱼᱟ ᱟᱨᱤᱧ ᱠᱟᱱ ᱜᱮᱭᱟ᱾ ᱟᱫᱚ ᱚᱱᱠᱟᱜᱮ ᱥᱟᱶᱛᱟ ᱪᱮᱛᱟᱱ ᱫᱚᱨᱚᱫ ᱛᱟᱦᱮᱱ ᱠᱟᱱᱛᱮ, ᱟᱫᱚ ᱚᱱᱠᱟᱱ ᱵᱷᱤᱰᱤᱭᱳ ᱠᱚ ᱧᱮᱞ ᱠᱟᱛᱮ ᱤᱧᱤᱧ ᱧᱮᱞ ᱧᱟᱢ ᱠᱮᱜᱼᱟ, ᱡᱟᱦᱟᱸ ᱡᱮ ᱱᱟᱦᱟᱜ ᱚᱱᱟ ᱥᱟᱶᱛᱟ ᱤᱱᱯᱷᱚᱨᱢᱮᱥᱚᱱ ᱡᱟᱦᱟᱸ ᱠᱚ ᱮᱢᱚᱜ ᱠᱟᱱᱟ, ᱚᱱᱠᱟᱱ ᱵᱷᱤᱰᱤᱭᱳ ᱤᱧᱟᱹᱜ ᱢᱮᱫ ᱱᱚᱡᱚᱨ ᱛᱮ ᱦᱮᱡ ᱮᱱᱟ ᱟᱨᱤᱧ ᱧᱮᱞ ᱠᱮᱫ ᱛᱮ, ᱠᱞᱤᱠ ᱠᱟᱛᱮ ᱟᱨᱤᱧ ᱟᱸᱡᱚᱢ ᱠᱮᱜᱼᱟ᱾ ᱤᱧᱟᱹᱜ ᱢᱚᱱᱮ ᱜᱟᱹᱦᱤᱨ ᱨᱮ ᱟᱹᱰᱤᱜᱟᱱ ᱛᱤᱨᱯᱤᱛ ᱦᱩᱭᱮᱱᱟ, ᱢᱟᱱᱮ ᱟᱹᱰᱤᱧ ᱠᱩᱥᱤᱭᱟᱫᱼᱟ᱾ ᱟᱫᱚ ᱚᱱᱟ ᱫᱚ ᱦᱩᱭᱩᱜ ᱠᱟᱱᱟ ᱠᱤᱧᱡᱷᱤᱨ ᱫᱤᱥᱚᱢ ᱥᱮᱫᱟᱜ ᱠᱮᱣᱡᱷᱚᱨ ᱰᱤᱥᱴᱨᱤᱠᱴ ᱨᱮᱭᱟᱜ ᱠᱟᱱᱟ᱾ ᱟᱫᱚ ᱚᱱᱛᱮ ᱨᱮ ᱟᱠᱚ ᱟᱹᱛᱩ ᱪᱤᱨᱜᱟᱹᱞ ᱫᱩᱯᱲᱩᱵ ᱚᱱᱠᱟ ᱠᱚ ᱫᱚᱦᱚ ᱟᱠᱟᱫᱼᱟ᱾ ᱟᱹᱛᱩ ᱪᱤᱨᱜᱟᱹᱞ ᱫᱩᱯᱲᱩᱵ ᱫᱚ ᱟᱠᱚ ᱢᱤᱫᱴᱟᱝ ᱴᱤᱢ ᱥᱟᱶᱛᱟ ᱫᱚᱨᱚᱫᱤᱭᱟᱹ ᱦᱚᱲ ᱠᱚ ᱛᱤᱱᱟᱹᱜ ᱜᱟᱱ ᱟᱠᱚ ᱢᱤᱫᱴᱟᱝ ᱟᱹᱛᱩ ᱨᱤᱱ ᱦᱚᱲ ᱠᱚ ᱥᱮᱪᱮᱫ ᱵᱟᱨᱛᱟ ᱠᱚ ᱮᱢ ᱫᱟᱲᱮᱭᱟᱠᱚᱣᱟ᱾ ᱟᱵᱚ ᱥᱟᱱᱛᱟᱲ ᱥᱟᱶᱛᱟ ᱨᱮ ᱚᱠᱟ ᱠᱚᱫᱚ ᱱᱟᱯᱟᱭ ᱡᱤᱱᱤᱥ ᱠᱟᱱᱟ, ᱚᱠᱟ ᱠᱚᱫᱚ ᱵᱟᱹᱲᱤᱡ ᱡᱤᱱᱤᱥ ᱠᱟᱱᱟ, ᱟᱨ ᱚᱠᱟ ᱞᱮᱠᱟ ᱵᱚᱱ ᱛᱟᱦᱮᱱ ᱠᱟᱱᱟ ᱱᱤᱛᱚᱜ, ᱟᱜᱟᱢ ᱫᱟᱨᱟᱢ ᱪᱮᱫ ᱞᱮᱠᱟ ᱵᱚᱱ ᱛᱟᱦᱮᱱᱟ, ᱱᱟᱜᱟᱢ ᱨᱮ ᱪᱮᱫ ᱞᱮᱠᱟ ᱠᱚ ᱛᱟᱦᱮᱸ ᱠᱟᱱᱟ, ᱚᱱᱟ ᱠᱚ ᱡᱚᱛᱚ ᱵᱤᱥᱲᱤ ᱠᱟᱛᱮ ᱠᱚ ᱞᱟᱹᱭ ᱥᱚᱫᱚᱨ ᱟᱠᱚ ᱠᱟᱱᱟ᱾ ᱟᱫᱚ ᱱᱤᱛᱚᱜᱟᱜ ᱯᱚᱨᱤᱥᱛᱷᱤᱛᱤ ᱨᱮ ᱟᱵᱚ ᱥᱟᱱᱛᱟᱲ ᱥᱟᱶᱛᱟ ᱦᱚᱲ ᱟᱹᱰᱤ ᱦᱤᱴᱟᱹᱝ ᱡᱟᱲᱟᱝ ᱨᱮ ᱢᱮᱱᱟᱜ ᱵᱚᱱᱟ, ᱟᱨ ᱦᱤᱴᱟᱹᱝ ᱡᱟᱲᱟᱝ ᱠᱷᱟᱹᱛᱤᱨ ᱛᱮ ᱟᱵᱚ ᱵᱟᱵᱚ ᱡᱩᱢᱤᱫ ᱟᱠᱟᱱ ᱜᱮᱭᱟ᱾ ᱟᱨ ᱟᱵᱚᱣᱟᱜ ᱥᱮᱨᱣᱟ, ᱥᱟᱱᱛᱟᱲ ᱥᱮᱨᱣᱟ ᱢᱟᱲᱟᱝ ᱪᱮᱫ ᱞᱮᱠᱟ ᱛᱟᱦᱮᱸ ᱠᱟᱱᱟ, ᱢᱟᱲᱟᱝ ᱪᱮᱫ ᱞᱮᱠᱟ ᱱᱤᱨᱚᱲ ᱛᱟᱦᱮᱸ ᱠᱟᱱᱟ, ᱪᱮᱫ ᱞᱮᱠᱟ ᱨᱤᱞᱟᱹᱢᱟᱞᱟ ᱥᱩᱥᱟᱹᱨ ᱥᱟᱶᱟᱨ ᱥᱟᱶᱛᱟ ᱛᱟᱦᱮᱸ ᱠᱟᱱᱟ, ᱚᱱᱠᱟ ᱱᱤᱛᱚᱜ ᱵᱟᱝ ᱧᱮᱞᱚᱜ ᱠᱟᱱᱛᱮ ᱩᱱᱠᱩ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ ᱟᱹᱛᱩ ᱪᱤᱨᱜᱟᱹᱞ ᱫᱩᱯᱲᱩᱵ᱾ ᱟᱫᱚ ᱚᱱᱟᱨᱮ ᱩᱱᱠᱩ ᱡᱟᱦᱟᱸ ᱠᱚ ᱞᱟᱹᱭᱮᱜᱼᱟ ᱡᱮ ᱵᱟᱝᱟ ᱟᱵᱚ ᱥᱟᱱᱛᱟᱲ ᱥᱮᱨᱣᱟ, ᱟᱹᱨᱤᱪᱟᱹᱞᱤ, ᱨᱟᱭᱨᱤᱛ, ᱵᱚᱸᱜᱟ ᱵᱩᱨᱩ, ᱯᱟᱨᱟᱵᱽ ᱯᱩᱱᱟᱹᱭ, ᱱᱚᱣᱟ ᱠᱚᱫᱚ ᱟᱹᱰᱤ ᱱᱟᱯᱟᱭ ᱜᱮ ᱛᱟᱦᱮᱸ ᱠᱟᱱᱟ᱾ ᱢᱮᱱᱫᱚ ᱢᱤᱫ ᱛᱮᱵᱚᱱ ᱯᱟᱨᱟᱵᱽ ᱯᱩᱱᱟᱹᱭᱚᱜᱼᱟ, ᱢᱤᱫ ᱛᱮᱵᱚᱱ ᱱᱚᱝᱠᱟ ᱢᱤᱫ ᱛᱮ ᱟᱵᱚ ᱵᱚᱱ ᱛᱟᱦᱮᱱᱟ, ᱥᱟᱶ ᱥᱟᱶ ᱛᱟᱦᱮᱱ ᱜᱮ ᱥᱟᱶᱛᱟ᱾ ᱟᱵᱚ ᱥᱟᱱᱛᱟᱲ ᱥᱟᱶᱛᱟ ᱫᱚ ᱥᱩᱞᱩᱠ ᱥᱩᱯᱩᱞᱩᱠ ᱛᱮᱜᱮ ᱡᱤᱭᱚᱱ ᱫᱚ ᱛᱟᱦᱮᱸ ᱫᱟᱲᱮᱭᱟᱜᱼᱟ᱾ ᱟᱵᱚ ᱠᱚᱣᱟᱜ ᱥᱚᱪᱮᱛᱚᱱ, ᱢᱟᱱᱮ ᱟᱹᱠᱤᱞ ᱟᱨᱡᱟᱣ ᱠᱟᱛᱮ ᱟᱵᱚ ᱢᱤᱫ ᱦᱚᱨ ᱛᱮᱵᱚᱱ ᱛᱟᱲᱟᱢ ᱞᱮᱠᱷᱟᱱ ᱟᱵᱚ ᱡᱩᱢᱤᱫ ᱛᱮᱵᱚᱱ ᱛᱟᱦᱮᱸ ᱫᱟᱲᱮᱭᱟᱜᱼᱟ᱾ ᱟᱨ ᱢᱤᱫ ᱛᱮᱵᱚᱱ ᱯᱟᱨᱟᱵᱽ ᱯᱩᱱᱟᱹᱭᱚᱜᱼᱟ᱾ ᱟᱨ ᱚᱱᱟ ᱦᱚᱸᱠᱚ ᱞᱟᱹᱭ ᱵᱩᱡᱷᱟᱹᱣ ᱟᱠᱚ ᱠᱟᱱᱟ, ᱟᱵᱚ ᱫᱚ ᱛᱟᱭᱚᱢ ᱢᱟᱲᱟᱝ ᱵᱚᱱ ᱯᱟᱨᱟᱵᱚᱜ ᱠᱟᱱᱛᱮ ᱟᱵᱚ ᱵᱷᱤᱛᱨᱤ ᱨᱮ ᱡᱩᱢᱤᱫ ᱵᱟᱭ ᱧᱮᱞ ᱧᱟᱢᱚᱜ ᱠᱟᱱᱟ᱾ ᱟᱨ ᱥᱚᱨᱠᱟᱨ ᱦᱚᱸ ᱟᱵᱚ ᱠᱚ ᱢᱤᱫ ᱛᱮᱵᱚᱱ ᱯᱟᱨᱟᱵᱚᱜᱼᱟ ᱢᱮᱱᱛᱮ ᱚᱱᱠᱟ ᱵᱟᱝ ᱮ ᱵᱟᱲᱟᱭ ᱟᱠᱟᱫ ᱛᱮ ᱟᱵᱚ ᱫᱚ ᱥᱚᱨᱠᱟᱨᱤ ᱯᱟᱥᱴᱟ ᱥᱮᱫ ᱠᱷᱚᱱ ᱦᱚᱸ ᱪᱷᱩᱴᱤ ᱵᱟᱵᱚᱱ ᱧᱟᱢᱮᱜᱼᱟ᱾ ᱟᱫᱚ ᱚᱸᱰᱮ ᱠᱚ ᱞᱟᱹᱭ ᱪᱤᱨᱜᱟᱹᱞ ᱟᱠᱚ ᱠᱟᱱᱟ, ᱞᱟᱹᱭ ᱟᱸᱡᱚᱢ ᱟᱠᱚ ᱠᱟᱱᱟ ᱠᱚ ᱡᱮ ᱵᱟᱝᱟ ᱟᱵᱚᱨᱮᱱ ᱟᱹᱜᱤᱞ ᱯᱩᱨᱩᱫᱷᱩᱞ ᱠᱚ, ᱩᱱᱠᱩ ᱡᱟᱦᱟᱸᱭ ᱱᱟᱦᱟᱜ ᱢᱟᱱᱮ ᱞᱟᱥᱮᱨ ᱦᱟᱛᱟᱝᱟᱱ ᱦᱚᱲ ᱠᱚ, ᱡᱟᱦᱟᱸ ᱫᱚ ᱢᱮᱱᱵᱤᱱ ᱜᱩᱨᱩ ᱜᱚᱢᱠᱮ ᱞᱮᱠᱟᱱ ᱦᱚᱲ ᱠᱚ ᱛᱟᱦᱮᱸ ᱠᱟᱱᱟ, ᱟᱨ ᱚᱸᱰᱮ ᱠᱚ ᱛᱟᱦᱮᱸ ᱠᱟᱱᱟ ᱥᱤᱵᱩ ᱥᱚᱨᱮᱱ ᱞᱮᱠᱟᱱ ᱠᱚᱠᱚ ᱛᱟᱦᱮᱸ ᱠᱟᱱᱟ, ᱟᱨ ᱚᱱᱠᱟᱜᱮ ᱟᱹᱰᱤᱜᱟᱱ ᱜᱟᱹᱠᱷᱩᱲᱢᱟᱱ ᱢᱟᱹᱱᱟᱱ ᱜᱚᱢᱠᱮ ᱠᱚᱠᱚ ᱛᱟᱦᱮᱸ ᱠᱟᱱᱟ᱾ ᱚᱱᱟ ᱫᱚ ᱟᱨ ᱩᱱᱠᱩ ᱵᱮᱛᱠᱩᱸᱫᱽᱨᱤ ᱰᱟᱹᱦᱤ ᱨᱮ ᱚᱸᱰᱮ ᱢᱤᱫᱴᱟᱝ ᱫᱩᱯᱲᱩᱵ ᱦᱩᱭ ᱞᱮᱱᱟ᱾ ᱟᱨ ᱡᱚᱛᱚ ᱵᱷᱟᱨᱚᱛ ᱡᱟᱠᱟᱛ ᱨᱮᱱ ᱡᱟᱦᱟᱸ ᱜᱮ ᱱᱟᱦᱟᱜ ᱚᱱᱠᱟ ᱜᱟᱹᱠᱷᱩᱲᱢᱟᱱ ᱜᱚᱢᱠᱮ ᱠᱚᱠᱚ ᱛᱟᱦᱮᱸ ᱠᱟᱱᱟ, ᱩᱱᱠᱩ ᱚᱸᱰᱮ ᱫᱩᱯᱲᱩᱵ ᱢᱤᱫ ᱠᱟᱛᱮ, ᱫᱤᱥᱚᱢ ᱡᱟᱠᱟᱛ ᱦᱚᱲ ᱠᱚ ᱡᱟᱣᱨᱟ ᱢᱤᱫ ᱠᱟᱛᱮ ᱚᱸᱰᱮ ᱠᱚ ᱥᱟᱞᱟ ᱜᱚᱴᱟ ᱠᱮᱜᱼᱟ ᱡᱮ ᱟᱵᱚ ᱥᱟᱱᱛᱟᱲ ᱥᱟᱶᱛᱟ ᱫᱚ ᱚᱠᱟ ᱚᱠᱟ ᱫᱤᱱ ᱠᱚᱨᱮ ᱟᱵᱚ ᱵᱚᱱ ᱯᱟᱨᱟᱵᱽ ᱯᱩᱱᱟᱹᱭᱚᱜᱼᱟ᱾ ᱟᱵᱚ ᱢᱟ ᱥᱟᱱᱛᱟᱲ ᱢᱟ 12 ᱪᱟᱸᱫᱚ ᱨᱮ 12 ᱫᱷᱟᱣ ᱵᱚᱱ ᱵᱚᱸᱜᱟ ᱵᱩᱨᱩᱜ ᱫᱚ, ᱟᱫᱚ ᱚᱠᱟ ᱚᱠᱟ ᱢᱟᱦᱟ ᱢᱟᱹᱦᱤᱛ ᱠᱚᱨᱮ ᱟᱵᱚ ᱵᱚᱱ ᱯᱟᱨᱟᱵᱽ ᱯᱩᱱᱟᱹᱭ ᱞᱮᱱᱠᱷᱟᱱ ᱟᱵᱚ ᱫᱚ ᱱᱟᱯᱟᱭᱚᱜᱼᱟ, ᱚᱸᱰᱮ ᱚᱱᱟ ᱫᱚᱠᱚ ᱴᱷᱟᱹᱣᱠᱟᱹ ᱜᱚᱴᱟ ᱠᱮᱜᱼᱟ᱾ ᱚᱱᱟ ᱫᱚ ᱛᱟᱦᱮᱸ ᱠᱟᱱᱟ 1977 ᱥᱟᱞᱮ ᱨᱮ᱾ ᱟᱫᱚ ᱩᱱ ᱡᱚᱦᱚᱜ ᱚᱸᱰᱮ ᱠᱚ ᱴᱷᱟᱹᱣᱠᱟᱹ ᱜᱚᱴᱟ ᱠᱮᱜᱼᱟ, ᱟᱵᱚ ᱫᱚ ᱢᱤᱫ ᱛᱮᱵᱚᱱ ᱯᱟᱨᱟᱵᱽ ᱯᱩᱱᱟᱹᱭᱚᱜᱼᱟ᱾ ᱚᱱᱟ ᱞᱮᱠᱟᱛᱮ ᱯᱟᱨᱟᱵᱽ ᱨᱮᱭᱟᱜ ᱢᱟᱦᱟ ᱢᱟᱹᱦᱤᱛ ᱠᱚᱫᱚ ᱴᱷᱟᱹᱣᱠᱟᱹ ᱜᱚᱴᱟᱭᱮᱱᱟ᱾ ᱚᱱᱟ ᱞᱮᱠᱟᱛᱮ ᱠᱮᱞᱮᱱᱰᱟᱨ ᱦᱚᱸ ᱱᱤᱛᱚᱜ ᱩᱪᱷᱟᱹᱱ ᱥᱚᱫᱚᱨᱚᱜ ᱠᱟᱱᱟ, ᱟᱥᱮᱠᱟ ᱯᱟᱥᱴᱟ ᱥᱮᱫ ᱠᱷᱚᱱ ᱧᱟᱢᱚᱜ ᱠᱟᱱ ᱜᱮᱭᱟ᱾ ᱟᱫᱚ ᱚᱱᱟ ᱢᱤᱫ ᱛᱮ ᱯᱟᱨᱟᱵᱽ ᱯᱩᱱᱟᱹᱭᱚᱜ ᱨᱮᱭᱟᱜ ᱠᱟᱛᱷᱟ ᱠᱚ ᱵᱟᱵᱚᱱ ᱢᱟᱱᱟᱣ ᱵᱟᱛᱟᱣᱮᱫᱼᱟ ᱱᱤᱛᱚᱜ᱾ ᱟᱫᱚ ᱵᱟᱝ ᱢᱟᱱᱟᱣ ᱵᱟᱛᱟᱣ ᱞᱮᱠᱷᱟᱱ ᱟᱵᱚ ᱵᱚᱱ ᱦᱤᱴᱟᱹᱝ ᱡᱟᱲᱟᱝᱚᱜ ᱜᱮᱭᱟ᱾ ᱟᱫᱚ ᱱᱚᱝᱠᱟᱱᱟᱜ ᱵᱷᱤᱰᱤᱭᱳ ᱠᱚ ᱧᱮᱞ ᱠᱟᱛᱮ ᱤᱧ ᱦᱚᱸ ᱟᱹᱰᱤ ᱢᱚᱱᱮᱨᱮ ᱡᱤᱣᱤᱨᱮ ᱵᱷᱮᱫᱟᱣ ᱟᱹᱫᱤᱧᱟ ᱡᱮ ᱱᱟᱯᱟᱭ ᱜᱤᱧ ᱟᱹᱭᱠᱟᱹᱣ ᱠᱮᱫ ᱛᱮ, ᱟᱫᱚ ᱤᱧᱤᱡ ᱢᱤᱫᱴᱟᱝ ᱚᱱᱠᱟ ᱜᱮ ᱱᱟᱦᱟᱜ ᱤᱨᱤᱞ ᱠᱚᱲᱟ ᱦᱚᱲ ᱩᱱᱤᱧ ᱥᱮᱭᱟᱨ ᱟᱫᱮᱭᱟ ᱟᱨᱤᱧ ᱢᱮᱛᱟᱭ ᱠᱟᱱᱟ, "ᱱᱚᱣᱟ ᱵᱷᱤᱰᱤᱭᱳ ᱠᱚ ᱧᱮᱞ ᱢᱮ ᱟᱨ ᱟᱯᱮ ᱟᱹᱛᱩ ᱨᱤᱱ ᱱᱟᱦᱟᱜ ᱚᱱᱟ ᱠᱚᱨᱮ ᱱᱚᱣᱟ ᱠᱚ ᱵᱷᱤᱰᱤᱭᱳ ᱠᱚ ᱧᱮᱞ ᱧᱚᱜ ᱦᱚᱪᱚ ᱠᱚᱢᱮ, ᱟᱨ ᱠᱤᱪᱷᱤ ᱜᱟᱱ ᱡᱩᱫᱤ ᱟᱹᱨᱩ ᱯᱷᱮᱨᱟᱣ ᱦᱩᱭᱩᱜᱼᱟ, ᱡᱟᱦᱟᱸ ᱠᱚ ᱵᱟᱵᱚᱱ ᱜᱟᱱᱮᱜᱼᱟ ᱥᱟᱶᱛᱟ ᱨᱮᱭᱟᱜ ᱞᱟᱲᱟᱣᱱᱟ ᱠᱟᱹᱢᱤ ᱨᱮ, ᱮᱱᱠᱷᱟᱱ ᱚᱱᱟ ᱠᱚ ᱧᱮᱞ ᱠᱟᱛᱮ ᱠᱤᱪᱷᱤ ᱜᱟᱱ ᱪᱮᱸᱜᱷᱟ ᱪᱮᱛᱱᱟ ᱠᱚ ᱧᱟᱢᱟ᱾" ᱟᱫᱚ ᱩᱱᱠᱩ ᱚᱱᱟ ᱠᱚᱢᱟ ᱟᱡ ᱧᱮᱞ ᱧᱮᱞ ᱥᱟᱶᱛᱮ ᱩᱱᱠᱩ ᱠᱚᱦᱚᱸᱭ ᱥᱮᱭᱟᱨ ᱟᱫ ᱠᱚᱣᱟ, ᱧᱮᱞ ᱦᱚᱪᱚ ᱠᱮᱫ ᱠᱚᱣᱟ᱾ ᱟᱫᱚ ᱩᱱᱠᱩ ᱠᱚ ᱧᱮᱞ ᱠᱮᱜᱼᱟ ᱡᱮ ᱵᱟᱝᱟ, ᱱᱚᱣᱟ ᱫᱚ ᱱᱚᱝᱠᱟ ᱜᱮ ᱪᱟᱞᱟᱜᱼᱟ, ᱟᱵᱚ ᱫᱚ ᱡᱟᱦᱟᱸ ᱞᱮᱠᱟ ᱢᱮᱱᱟᱜ ᱵᱚᱱᱟ ᱚᱱᱠᱟ ᱜᱮᱵᱚᱱ ᱛᱟᱦᱮᱱᱟ᱾ ᱟᱨ ᱟᱵᱚ ᱫᱚ ᱟᱵᱚ ᱞᱮᱠᱟᱜᱮ, ᱟᱵᱚ ᱢᱟ ᱡᱟᱦᱟᱸ ᱞᱮᱠᱟ ᱜᱮᱵᱚᱱ ᱯᱟᱨᱟᱵᱚᱜ ᱠᱟᱱ ᱨᱮᱦᱚᱸ ᱴᱷᱤᱠ ᱨᱮᱜᱮ ᱢᱮᱱᱟᱜ ᱵᱚᱱᱟ, ᱡᱟᱦᱟᱸ ᱛᱤᱥ ᱵᱚᱱ ᱯᱟᱨᱟᱵᱚᱜ ᱠᱟᱱ ᱨᱮᱦᱚᱸ ᱴᱷᱤᱠ ᱨᱮᱜᱮ ᱢᱮᱱᱟᱜ ᱵᱚᱱᱟ, ᱟᱨ ᱚᱱᱟ ᱨᱮᱫᱚ ᱪᱮᱫ ᱯᱷᱚᱨᱚᱠ ᱯᱟᱲᱟᱜ ᱠᱟᱱᱟ? ᱚᱱᱮ ᱚᱱᱠᱟᱱ ᱠᱟᱛᱷᱟᱭ ᱢᱮᱱ ᱨᱩᱣᱟᱹᱲ ᱠᱮᱜᱼᱟ᱾ ᱟᱫᱚ ᱩᱱᱤ ᱦᱚᱲ ᱪᱮᱫ ᱮᱢ ᱢᱮᱛᱟᱭᱟ? ᱟᱨ ᱡᱩᱫᱤ ᱢᱤᱫᱴᱟᱝ ᱵᱷᱤᱰᱤᱭᱳ ᱧᱮᱞ ᱠᱟᱛᱮ ᱚᱠᱟ ᱫᱚ ᱱᱟᱯᱟᱭ ᱡᱤᱱᱤᱥ ᱠᱟᱱᱟ, ᱚᱠᱟ ᱫᱚ ᱵᱟᱹᱲᱤᱡ ᱡᱤᱱᱤᱥ ᱠᱟᱱᱟ, ᱟᱡᱟᱜ ᱢᱤᱫᱴᱟᱝ ᱥᱩᱫᱷᱟᱹᱨᱚᱜ ᱪᱮᱫ ᱦᱚᱸ ᱢᱤᱫᱴᱟᱝ ᱦᱟᱛᱟᱝ ᱨᱮ ᱵᱟᱹᱱᱩᱜ ᱟᱱ ᱠᱷᱟᱱ ᱩᱱᱤ ᱦᱚᱲ ᱫᱚ ᱵᱟᱢ ᱥᱩᱫᱷᱟᱹᱨ ᱫᱟᱲᱮᱭᱟᱭᱟ᱾ ᱟᱨ ᱡᱟᱦᱟᱸ ᱞᱮᱠᱟ ᱯᱷᱚᱨ ᱮᱠᱡᱟᱢᱯᱚᱞ ᱵᱚᱱ ᱢᱮᱱᱟ, ᱢᱤᱫᱴᱟᱝ ᱦᱟᱺᱰᱤ ᱯᱟᱹᱨᱣᱟᱹ ᱧᱩᱭᱤᱡ ᱵᱷᱚᱠᱛᱚᱭᱤᱡ ᱫᱤᱱᱜᱮ ᱦᱟᱺᱰᱤ ᱯᱟᱹᱨᱣᱟᱹ ᱧᱩ ᱠᱟᱛᱮ ᱵᱩᱞ ᱠᱟᱛᱮ ᱜᱮ ᱛᱟᱦᱮᱱᱟᱭ, ᱚᱱᱟ ᱜᱮ ᱛᱟᱭ ᱟᱡᱟᱜ ᱫᱟᱜ ᱫᱟᱠᱟ ᱞᱮᱠᱟ᱾ ᱮᱱᱠᱷᱟᱱ ᱩᱱᱤ ᱦᱚᱲ ᱡᱩᱫᱤᱢ ᱢᱮᱛᱟᱭᱟ ᱱᱚᱣᱟ ᱫᱚ ᱵᱟᱹᱲᱤᱡ ᱡᱤᱱᱤᱥ ᱠᱟᱱᱟ, ᱵᱟᱠᱚ ᱧᱩᱭᱟ, ᱵᱟᱠᱷᱟᱱ ᱱᱚᱝᱠᱟᱱ ᱠᱟᱹᱢᱤ ᱫᱚ ᱵᱟᱭ ᱵᱩᱜᱤᱭᱟ, ᱵᱟᱭ ᱴᱷᱤᱠᱟ, ᱚᱱᱟ ᱵᱮᱥ ᱡᱤᱱᱤᱥ ᱞᱟᱹᱭ ᱠᱟᱛᱮ ᱩᱱᱤ ᱫᱚ ᱥᱚᱸᱜᱮ ᱵᱟᱢ ᱵᱩᱡᱷᱟᱹᱣ ᱦᱚᱪᱚ ᱫᱟᱲᱮᱭᱟᱭᱟ᱾ ᱟᱡᱟᱜ ᱢᱚᱱᱮ ᱜᱟᱹᱦᱤᱨ ᱨᱮ ᱡᱟᱦᱟᱸ ᱛᱤᱥ ᱵᱟᱭ ᱤᱫᱤ ᱟᱹᱜᱩ ᱫᱟᱲᱮᱭᱟᱜᱼᱟ, ᱚᱠᱟ ᱫᱚ ᱵᱮᱥ ᱠᱟᱛᱷᱟ ᱠᱟᱱᱟ, ᱚᱠᱟ ᱫᱚ ᱵᱟᱹᱲᱤᱡ ᱠᱟᱛᱷᱟ ᱠᱟᱱᱟ, ᱚᱠᱟ ᱵᱟᱹᱲᱤᱡ ᱠᱟᱹᱢᱤ ᱠᱟᱱᱟ, ᱚᱠᱟ ᱵᱩᱜᱤ ᱠᱟᱹᱢᱤ ᱠᱟᱱᱟ, ᱚᱱᱟ ᱡᱩᱫᱤ ᱟᱡᱟᱜ ᱦᱟᱛᱟᱝ ᱨᱮ ᱵᱟᱭ ᱵᱤᱪᱟᱹᱨ ᱫᱟᱲᱮᱭᱟᱜᱼᱟ, ᱮᱱᱠᱷᱟᱱ ᱩᱱᱤ ᱦᱚᱸ ᱥᱩᱫᱷᱟᱹᱨᱚᱜ ᱫᱚ ᱢᱩᱥᱠᱤᱞ ᱜᱮᱭᱟ᱾ ᱟᱪᱪᱷᱟ, ᱛᱟᱯᱚᱨᱤᱧ ᱢᱮᱛᱟᱭ ᱠᱟᱱᱟ, ᱡᱩᱫᱤ ᱵᱟᱯᱮ ᱤᱭᱟᱹᱜ ᱠᱟᱱᱟ, ᱮᱱᱠᱷᱟᱱ ᱟᱯᱮ ᱢᱟ ᱫᱤᱠᱩ ᱞᱮᱠᱟᱜᱮ ᱥᱚᱞᱚ ᱜᱷᱚᱴᱚ ᱢᱮᱱᱟᱜ ᱯᱮᱭᱟ, ᱮᱱᱠᱷᱟᱱ ᱚᱱᱟ ᱠᱷᱚᱱ ᱱᱟᱥᱮ ᱵᱚ ᱥᱩᱫᱷᱟᱹᱨᱚᱜᱼᱟ᱾ ᱟᱵᱚᱣᱟᱜ ᱫᱚ ᱟᱹᱨᱤᱪᱟᱹᱞᱤ, ᱥᱟᱱᱛᱟᱲ ᱥᱟᱶᱛᱟ ᱨᱮᱭᱟᱜ ᱟᱹᱨᱤᱪᱟᱹᱞᱤ ᱫᱚ ᱡᱚᱛᱚᱣᱟᱜ ᱵᱷᱮᱜᱟᱨ ᱜᱮᱭᱟ᱾ ᱟᱵᱚᱣᱟᱜ ᱫᱚ ᱡᱚᱛᱚ ᱟᱵᱚ ᱞᱮᱠᱟᱛᱮ ᱢᱮᱱᱟᱜᱼᱟ᱾ ᱟᱵᱚ ᱞᱮᱠᱟᱛᱮ ᱯᱟᱨᱟᱵᱽ ᱯᱩᱱᱟᱹᱭ ᱢᱮᱱᱟᱜᱼᱟ, ᱟᱵᱚ ᱞᱮᱠᱟᱨᱮ ᱥᱟᱶᱛᱟ ᱨᱮᱭᱟᱜ ᱨᱟᱭᱨᱤᱛ ᱟᱹᱨᱤᱪᱟᱹᱞᱤ ᱠᱚ ᱟᱵᱚ ᱞᱮᱠᱟ, ᱵᱟᱯᱞᱟᱜ ᱠᱟᱱᱟ ᱵᱚ ᱟᱵᱚ ᱞᱮᱠᱟ, ᱵᱷᱟᱸᱰᱟᱱᱚᱜ ᱠᱟᱱᱟ ᱵᱚ ᱟᱵᱚ ᱞᱮᱠᱟ, ᱪᱷᱩᱛ ᱪᱷᱟᱹᱴᱭᱟᱹᱨ ᱟᱵᱚ ᱞᱮᱠᱟᱛᱮ, ᱡᱚᱛᱚᱣᱟᱜ ᱜᱮ ᱟᱵᱚ ᱞᱮᱠᱟᱛᱮ᱾ ᱟᱨ ᱟᱵᱚᱣᱟᱜ ᱜᱮ ᱦᱚᱨᱚᱜ ᱵᱟᱸᱫᱮ ᱵᱷᱮᱜᱟᱨ ᱜᱮᱭᱟ, ᱟᱨ ᱟᱵᱚᱣᱟᱜ ᱚᱲᱟᱜ ᱫᱩᱣᱟᱹᱨ ᱦᱚᱸ ᱡᱮᱨᱮᱲ ᱯᱚᱛᱟᱣ ᱵᱷᱮᱜᱟᱨ ᱵᱷᱮᱜᱟᱨ ᱜᱮᱭᱟ᱾ ᱱᱚᱜᱼᱚ ᱱᱚᱝᱠᱟ ᱟᱵᱚ ᱫᱚ ᱟᱵᱚᱣᱟᱜ ᱫᱚ ᱢᱤᱫᱴᱟᱝ ᱚᱠᱟ ᱠᱟᱞᱪᱟᱨ ᱥᱟᱶ ᱦᱚᱸ ᱢᱤᱫᱴᱟᱝ ᱥᱮᱢ ᱩᱛᱟᱹᱨ ᱫᱚ ᱵᱟᱝ ᱠᱟᱱᱟ᱾ ᱟᱵᱚᱣᱟᱜ ᱫᱚ ᱢᱟᱲᱟᱝ ᱠᱷᱚᱱ ᱜᱮ ᱟᱵᱚ ᱫᱚ ᱵᱷᱮᱜᱟᱨ ᱩᱯᱨᱩᱢ ᱢᱮᱱᱟᱜ ᱛᱟᱵᱚᱱᱟ᱾ ᱥᱟᱱᱛᱟᱲ ᱥᱟᱶᱛᱟ ᱫᱚ ᱵᱷᱮᱜᱟᱨ ᱩᱯᱨᱩᱢ ᱢᱮᱱᱟᱜᱼᱟ᱾ ᱟᱫᱚ ᱚᱱᱟ ᱞᱮᱠᱟᱛᱮ ᱟᱵᱚᱣᱟᱜ ᱢᱤᱫᱴᱟᱝ ᱥᱚᱛᱚᱱᱛᱨᱚ ᱩᱯᱨᱩᱢ, ᱟᱵᱚᱣᱟᱜ ᱢᱤᱫᱴᱟᱝ ᱵᱷᱮᱜᱟᱨ ᱩᱯᱨᱩᱢ ᱪᱤᱠᱟᱹᱛᱮᱵᱚᱱ ᱵᱟᱧᱪᱟᱣ ᱫᱚᱦᱚᱭᱟ? ᱟᱵᱚᱨᱮᱱ ᱢᱟᱨᱮ ᱦᱟᱯᱲᱟᱢ ᱠᱚ ᱩᱱᱟᱹᱜ ᱡᱮ ᱜᱮᱞᱵᱟᱨ ᱥᱤᱧ ᱜᱮᱞᱵᱟᱨ ᱧᱤᱫᱟᱹ ᱟᱪᱟᱨ ᱢᱤᱫ ᱵᱤᱪᱟᱹᱨ ᱢᱤᱫ ᱠᱟᱛᱮ ᱱᱩᱱᱟᱹᱜ ᱠᱚ ᱴᱷᱟᱹᱣᱠᱟᱹ ᱦᱚᱴᱚ ᱟᱠᱟᱫ ᱵᱚᱱᱟ ᱟᱹᱨᱤᱪᱟᱹᱞᱤ ᱠᱟᱛᱷᱟ ᱠᱚ, ᱟᱫᱚ ᱱᱩᱱᱟᱹᱜ ᱱᱟᱯᱟᱭ ᱱᱤᱨᱚᱲ ᱟᱹᱨᱤᱪᱟᱹᱞᱤ ᱪᱮᱫ ᱞᱮᱠᱟᱛᱮ ᱯᱮ ᱵᱚᱠᱚᱞ ᱵᱚᱰᱚᱡ ᱤᱧ ᱢᱮᱛᱟᱭ ᱠᱟᱱᱟ᱾ ᱟᱫᱚ ᱚᱱᱟ ᱫᱚ ᱢᱮᱱᱮᱫᱼᱟ, ᱟᱹᱛᱩ ᱦᱚᱲ ᱠᱚᱜᱮ ᱱᱚᱣᱟ ᱫᱚ ᱵᱟᱠᱚ ᱵᱩᱡᱷᱟᱹᱣᱟ᱾ ᱟᱫᱚ ᱪᱮᱫ ᱵᱟᱝ, ᱟᱵᱚ ᱡᱟᱦᱟᱸ ᱛᱤᱥ ᱵᱚ ᱯᱟᱨᱟᱵᱚᱜ ᱠᱟᱱᱟ, ᱫᱤᱠᱩ ᱥᱟᱶ ᱯᱟᱨᱟᱵᱽ ᱮᱱᱟ, ᱥᱟᱱᱛᱟᱲ ᱥᱟᱶ ᱵᱚ ᱯᱟᱨᱟᱵᱽ ᱮᱱᱟ, ᱚᱱᱠᱟ ᱜᱮ᱾ ᱟᱫᱚ ᱚᱱᱮ ᱚᱱᱠᱟᱱ ᱢᱚᱱᱚᱛᱮ ᱮᱢ ᱠᱮᱜᱼᱟ᱾ ᱟᱫᱚ ᱩᱱᱤ ᱪᱮᱫ ᱤᱧ ᱢᱮᱛᱟᱭᱟ? ᱟᱫᱚᱧ ᱢᱮᱛᱟᱭ ᱠᱟᱱᱟ, ᱮᱱᱠᱷᱟᱱ ᱟᱯᱮ ᱫᱚ ᱡᱟᱦᱮᱨ ᱠᱚᱨᱮ ᱫᱚ ᱪᱮᱫ ᱞᱮᱠᱟ ᱯᱮ ᱵᱚᱸᱜᱟ? ᱟᱯᱮ ᱢᱟ ᱢᱮᱛᱟᱭ ᱠᱟᱱᱟ, ᱢᱩᱰᱟᱹ ᱠᱚ ᱢᱮᱱᱟᱜ ᱠᱚᱣᱟ ᱟᱨ ᱚᱱᱠᱟᱱ ᱪᱷᱟᱹᱛᱤᱠ ᱡᱟᱹᱛᱤ ᱠᱚᱦᱚᱸ ᱢᱮᱱᱟᱜ ᱠᱚᱣᱟ, ᱢᱟᱦᱟᱛᱚ ᱠᱚ ᱢᱮᱱᱟᱜ ᱠᱚᱣᱟ, ᱮᱱᱠᱷᱟᱱ ᱟᱯᱮ ᱫᱚ ᱪᱮᱫ? ᱟᱞᱮ ᱫᱚ ᱡᱚᱛᱚ ᱜᱮᱞᱮ ᱤᱭᱟᱹ, ᱟᱞᱮᱭᱟᱜ ᱵᱚᱸᱜᱟ ᱨᱮᱦᱚᱸ ᱡᱚᱛᱚ ᱜᱮᱞᱮ ᱥᱟᱹᱢᱤᱞ ᱠᱚᱣᱟ ᱟᱨ ᱟᱠᱚᱣᱟᱜ ᱵᱚᱸᱜᱟ ᱨᱮᱦᱚᱸ ᱡᱚᱛᱚ ᱜᱮᱞᱮ ᱥᱟᱹᱢᱤᱞᱚᱜᱼᱟ᱾ ᱢᱟᱱᱮ ᱟᱫᱚᱧ ᱢᱮᱛᱟᱭ ᱠᱟᱱᱟ, ᱮᱱᱠᱷᱟᱱ ᱡᱟᱦᱮᱨ ᱡᱩᱫᱤ ᱯᱮ ᱫᱟᱞᱚᱵ ᱫᱚ ᱡᱟᱦᱟᱸ ᱛᱤᱥ, ᱡᱟᱦᱮᱨ ᱫᱟᱞᱚᱵ ᱠᱚᱫᱚ ᱩᱱᱠᱩ ᱢᱩᱰᱟᱹ ᱠᱚᱦᱚᱸ ᱯᱮ ᱤᱫᱤ ᱠᱚᱣᱟ? ᱦᱚᱸ, ᱢᱮᱱᱟ, ᱢᱩᱰᱟᱹ ᱠᱚᱞᱮ ᱤᱫᱤ ᱠᱚᱣᱟ, ᱢᱩᱰᱟᱹ ᱠᱚᱦᱚᱸ ᱞᱮ ᱫᱟᱞᱚᱵ ᱛᱚᱨᱟ ᱦᱚᱪᱚ ᱠᱚᱣᱟ, ᱟᱠᱚᱣᱟᱜ ᱦᱚᱸᱞᱮ ᱫᱟᱞᱚᱵᱟ᱾ ᱱᱚᱜᱼᱚ ᱱᱚᱝᱠᱟ ᱥᱚᱞᱚ ᱜᱷᱚᱴᱚ, ᱥᱚᱞᱚ ᱜᱷᱚᱴᱚ ᱫᱚ ᱟᱵᱚᱣᱟᱜ ᱫᱚ ᱱᱤᱨᱚᱲ ᱥᱟᱶᱛᱟ ᱫᱚ ᱵᱟᱭ ᱛᱟᱦᱮᱱᱟ᱾ ᱟᱵᱚᱣᱟᱜ ᱤᱭᱟᱹᱨᱮ ᱡᱩᱫᱤ ᱩᱱᱤ ᱮᱴᱟᱜ ᱥᱟᱶᱛᱟ ᱨᱤᱱᱤᱡ, ᱮᱴᱟᱜ ᱡᱟᱹᱛᱤ ᱨᱤᱱᱤᱡ ᱚᱸᱰᱮᱢ ᱢᱮᱥᱟᱭᱮᱭᱟ ᱟᱵᱚᱣᱟᱜ ᱫᱷᱚᱨᱚᱢ ᱨᱮ, ᱮᱱᱠᱷᱟᱱ ᱫᱚ ᱚᱱᱟ ᱫᱚ ᱦᱟᱸᱜ ᱚᱴᱳᱢᱮᱴᱤᱠ ᱵᱚᱠᱚᱞ ᱵᱚᱰᱮ᱾ ᱟᱫᱚᱧ ᱢᱮᱛᱟᱭ ᱠᱟᱱᱟ, ᱮᱱᱠᱷᱟᱱ ᱢᱟ ᱵᱟᱯᱞᱟ ᱵᱤᱦᱟᱹ ᱠᱚᱨᱮ ᱟᱯᱮ ᱢᱟ ᱡᱩᱫᱤ ᱩᱱᱠᱩ ᱦᱚᱸ ᱡᱟᱦᱟᱱᱟᱜ ᱥᱟᱯᱟᱵ ᱠᱚᱯᱮ ᱥᱟᱵ ᱦᱚᱪᱚ ᱠᱚᱣᱟ? ᱟᱞᱮ ᱫᱚᱞᱮ ᱥᱟᱵ ᱦᱚᱪᱚ ᱠᱚᱜᱮᱭᱟ, ᱜᱟᱱᱚᱜ ᱜᱮᱭᱟ, ᱱᱚᱜᱼᱚᱭ ᱛᱚ ᱜᱟᱱ ᱟᱹᱜᱩ ᱟᱠᱟᱱ ᱜᱮᱭᱟ, ᱪᱚᱲᱟᱣ ᱜᱮᱭᱟ, ᱚᱱᱮ ᱚᱱᱠᱟ ᱠᱟᱛᱷᱟᱭ ᱢᱮᱱ ᱠᱮᱜᱼᱟ᱾ ᱟᱫᱚ ᱱᱚᱜᱼᱚ ᱱᱚᱝᱠᱟ ᱠᱟᱛᱷᱟ ᱵᱚᱭᱦᱟ ᱠᱚ, ᱡᱩᱫᱤ ᱢᱤᱫᱴᱟᱝ ᱦᱚᱲ ᱟᱵᱚ ᱵᱟᱵᱚᱱ ᱢᱟᱱᱟᱣ ᱵᱟᱛᱟᱣᱟ, ᱵᱟᱧᱪᱟᱣ ᱫᱚᱵᱚᱱ ᱛᱟᱦᱮᱱ ᱜᱮᱭᱟ᱾ ᱵᱟᱧᱪᱟᱣ ᱢᱟ ᱰᱟᱹᱝᱨᱤ ᱠᱟᱰᱟ ᱠᱚ, ᱩᱱᱠᱩ ᱯᱚᱥᱩ ᱡᱚᱱᱛᱩ ᱡᱟᱦᱟᱸ ᱜᱮ ᱢᱮᱱᱟᱜ ᱠᱚ, ᱩᱱᱠᱩ ᱠᱚᱦᱚᱸ ᱠᱚ ᱵᱟᱧᱪᱟᱜ ᱠᱟᱱ ᱜᱮᱭᱟ᱾ ᱟᱫᱚ ᱟᱵᱚ ᱦᱚᱲ ᱫᱚᱵᱚᱱ ᱦᱩᱭᱩᱜ ᱠᱟᱱᱟ ᱥᱚᱨᱮᱥ ᱢᱟᱹᱱᱢᱤ, ᱥᱚᱨᱮᱥ ᱡᱟᱹᱛᱤ, ᱥᱚᱨᱮᱥ ᱡᱤᱭᱟᱹᱞᱤ ᱠᱟᱱᱟ ᱵᱚᱱ᱾ ᱟᱵᱚ ᱫᱚ ᱱᱟᱦᱟᱜ ᱫᱷᱟᱹᱨᱛᱤ ᱨᱮ ᱡᱟᱦᱟᱸ ᱛᱤᱱᱟᱹᱜ ᱜᱮ ᱡᱤᱭᱟᱹᱞᱤ ᱢᱮᱱᱟᱜ ᱠᱚᱣᱟ, ᱩᱱᱠᱩ ᱠᱚᱨᱮ ᱠᱷᱚᱱ ᱫᱚ ᱟᱵᱚ ᱫᱚᱵᱚᱱ ᱥᱨᱮᱥᱴᱷᱚ ᱜᱮᱭᱟ, ᱥᱚᱨᱮᱥ ᱜᱮᱭᱟ ᱵᱚᱱ᱾ ᱟᱫᱚ ᱢᱟᱹᱱᱢᱤ ᱠᱟᱛᱮ ᱡᱩᱫᱤ ᱢᱟᱹᱱᱢᱤᱭᱟᱜ ᱤᱭᱟᱹ ᱵᱟᱢ ᱴᱷᱤᱠᱟᱹ ᱫᱟᱲᱮᱭᱟᱜᱼᱟ, ᱢᱟᱹᱱᱢᱤ ᱢᱟ ᱱᱟᱦᱟᱜ ᱡᱚᱛᱚ ᱜᱮ ᱱᱟᱦᱟᱜ ᱪᱷᱟᱹᱛᱤᱠ ᱡᱟᱹᱛᱤ ᱦᱚᱸ, ᱟᱨ ᱫᱷᱟᱹᱨᱛᱤ ᱯᱩᱨᱤ ᱨᱮ ᱡᱟᱦᱟᱸ ᱜᱮ ᱱᱟᱦᱟᱜ ᱢᱟᱹᱱᱢᱤ ᱢᱮᱱᱟᱜ ᱠᱚᱣᱟ, ᱟᱵᱚ ᱥᱟᱱᱛᱟᱲ ᱦᱚᱲ ᱫᱚ ᱱᱟᱦᱟᱜ ᱯᱩᱭᱞᱩ ᱢᱟᱹᱱᱢᱤ ᱢᱮᱱᱛᱮ ᱟᱵᱚ ᱱᱟᱜᱟᱢ ᱠᱷᱚᱱ ᱵᱟᱲᱟᱭᱚᱜ ᱠᱟᱱᱟ᱾ ᱡᱚᱠᱷᱚᱱ ᱦᱟᱸᱜ ᱱᱟᱜᱟᱢ ᱨᱮᱭᱟᱜ ᱠᱟᱛᱷᱟ ᱚᱠᱟ ᱠᱷᱚᱱ ᱩᱱᱤ ᱫᱚᱢ ᱞᱟᱹᱭ ᱯᱟᱹᱛᱭᱟᱹᱣ ᱟᱭᱟ? ᱟᱵᱚ ᱚᱞ ᱪᱤᱠᱤ ᱛᱮ ᱡᱩᱫᱤ ᱩᱱᱤ ᱵᱟᱭ ᱥᱮᱪᱮᱫ ᱟᱠᱟᱱᱟ, ᱩᱱᱤ ᱫᱚ ᱦᱟᱸᱜ ᱚᱱᱟ ᱢᱚᱱᱮ ᱜᱟᱹᱦᱤᱨ ᱠᱟᱛᱷᱟ ᱫᱚ ᱟᱡᱟᱜ ᱵᱟᱭ ᱵᱤᱪᱟᱹᱨ ᱫᱟᱲᱮᱭᱟᱜᱼᱟ, ᱵᱟᱭ ᱵᱤᱪᱟᱹᱨ ᱫᱟᱲᱮᱭᱟᱜᱼᱟ᱾ ᱟᱫᱚ ᱩᱱᱤᱧ ᱢᱮᱛᱟᱭ ᱠᱟᱱᱟ, ᱮᱱᱠᱷᱟᱱ ᱟᱯᱮ ᱚᱞ ᱪᱤᱠᱤ ᱛᱤᱱᱟᱹᱜ ᱜᱟᱱ ᱯᱮ ᱤᱭᱟᱹ ᱦᱚᱸ ᱚᱞᱚᱜ ᱫᱚᱞᱮ ᱵᱟᱲᱟᱭᱟ, ᱥᱟᱭᱤᱱ ᱵᱟᱲᱟᱭᱟᱞᱮ ᱢᱮᱱᱮᱫᱼᱟ᱾ ᱟᱫᱚᱧ ᱢᱮᱛᱟᱭ ᱠᱟᱱᱟ, ᱤᱱᱟᱹ ᱥᱟᱭᱤᱱ ᱛᱮᱫᱚ ᱩᱱᱟᱹᱜ ᱫᱚ ᱱᱟᱦᱟᱜ ᱵᱟᱢ ᱥᱮᱪᱮᱫ ᱫᱟᱲᱮᱭᱟᱜᱼᱟ᱾ ᱟᱢ ᱡᱩᱫᱤ ᱜᱩᱨᱩ ᱜᱚᱢᱠᱮᱭᱟᱜ ᱠᱟᱛᱷᱟ, ᱢᱟᱱᱮ, ᱰᱷᱮᱨ ᱛᱮ ᱰᱷᱮᱨ ᱵᱟᱢ ᱯᱟᱲᱦᱟᱣᱟ, ᱟᱡᱟᱜ ᱯᱚᱛᱚᱵ ᱯᱩᱛᱷᱤ ᱠᱚ, ᱟᱯᱮ ᱫᱚ ᱱᱟᱦᱟᱜ ᱟᱫᱚ ᱱᱤᱝᱠᱟᱹ ᱨᱮᱜᱮ ᱯᱮ ᱛᱟᱦᱮᱱᱟᱹᱧ ᱢᱮᱛᱟᱭ ᱠᱟᱱᱟ᱾ ᱟᱫᱚ ᱩᱱᱤ ᱦᱚᱲ ᱥᱟᱶ ᱛᱤᱱᱟᱹᱜ ᱮᱢ ᱡᱩᱠᱛᱤᱭᱟ? ᱟᱨ ᱰᱷᱮᱨ ᱠᱟᱛᱷᱟ ᱞᱟᱹᱭ ᱠᱟᱛᱮ ᱦᱚᱸ ᱚᱱᱠᱟ ᱢᱟ ᱩᱱᱤ ᱥᱟᱶ ᱮᱢ ᱱᱮᱭᱟᱣ ᱪᱮᱢ ᱛᱟᱯᱟᱢᱟ, ᱚᱱᱠᱟ ᱢᱟ ᱱᱟᱦᱟᱜ ᱵᱟᱭ ᱦᱩᱭᱩᱜᱼᱟ᱾ ᱟᱫᱚ ᱱᱚᱜᱼᱚ ᱱᱚᱝᱠᱟᱱ ᱠᱟᱛᱷᱟ ᱠᱚ ᱵᱚᱭᱦᱟ᱾ ᱟᱨ ᱱᱚᱣᱟ ᱡᱩᱫᱤ ᱟᱵᱚ ᱱᱤᱛᱚᱜ ᱚᱠᱛᱚ ᱨᱮ ᱱᱚᱝᱠᱟ ᱵᱟᱵᱚᱱ ᱪᱷᱩᱴᱟᱹᱣᱼᱟ, ᱟᱨ ᱱᱚᱝᱠᱟ ᱢᱤᱫᱴᱟᱝ ᱤᱭᱩᱴᱩᱵᱽ ᱨᱮᱢᱟ ᱟᱹᱰᱤᱜᱟᱱ ᱠᱟᱛᱷᱟ ᱜᱮ ᱨᱚᱲᱚᱜᱚᱜ ᱠᱟᱱᱟ, ᱟᱹᱰᱤᱜᱟᱱ ᱠᱟᱛᱷᱟ ᱟᱸᱡᱚᱢᱚᱜ ᱠᱟᱱᱟ᱾ ᱱᱤᱛᱚᱜ ᱤᱭᱩᱴᱩᱵᱽ ᱢᱳᱵᱟᱭᱤᱞ ᱫᱩᱣᱟᱨᱟ ᱱᱩᱱᱟᱹᱜ ᱦᱚᱲ ᱠᱚ ᱮᱴᱟᱜ ᱥᱮᱫ ᱠᱚ ᱜᱚᱛᱤᱭᱮᱜᱼᱟ, ᱚᱱᱟ ᱫᱚ ᱟᱨ ᱢᱮᱱ ᱨᱮᱭᱟᱜ ᱠᱟᱛᱷᱟ ᱜᱮ᱾ ᱟᱨ ᱱᱚᱣᱟ ᱢᱳᱵᱟᱭᱤᱞ ᱫᱚ ᱠᱚ ᱢᱮᱱᱟ ᱢᱳᱵᱟᱭᱤᱞ ᱜᱮ ᱠᱷᱟᱨᱟᱯ ᱠᱮᱫ ᱠᱚᱣᱟ᱾ ᱵᱟᱝ, ᱤᱧ ᱫᱩᱧ ᱢᱮᱱᱟ ᱢᱳᱵᱟᱭᱤᱞ ᱛᱤᱥ ᱦᱚᱸ ᱵᱟᱭ ᱠᱷᱟᱨᱟᱯᱮᱫ ᱵᱚᱱᱟ᱾ ᱟᱵᱚ ᱢᱳᱵᱟᱭᱤᱞ ᱡᱟᱦᱟᱸ ᱞᱮᱠᱟᱢ ᱤᱭᱩᱡᱟ, ᱚᱱᱠᱟ ᱜᱮ ᱟᱢᱮᱢ ᱵᱮᱱᱟᱣᱟ᱾ ᱟᱨ ᱚᱱᱠᱟ ᱜᱮ ᱱᱤᱛᱚᱜ ᱢᱳᱵᱟᱭᱤᱞ ᱢᱟᱫᱽᱫᱷᱚᱢ ᱛᱮ ᱟᱹᱰᱤ ᱟᱢᱟᱜ ᱱᱟᱯᱟᱭ ᱱᱟᱯᱟᱭ ᱤᱱᱯᱷᱚᱨᱢᱮᱥᱚᱱ ᱟᱢᱮᱢ ᱧᱟᱢ ᱫᱟᱲᱮᱭᱟᱜᱼᱟ ᱟᱨ ᱟᱢ ᱥᱮᱪᱮᱫ ᱦᱚᱸᱢ ᱧᱟᱢ ᱫᱟᱲᱮᱭᱟᱜᱼᱟ᱾ ᱟᱨ ᱢᱤᱫᱴᱟᱝ ᱩᱫᱟᱦᱚᱨᱚᱱ ᱞᱮᱠᱟᱛᱤᱧ ᱢᱮᱱᱟ, ᱡᱩᱫᱤ ᱪᱷᱩᱨᱤ ᱵᱟᱠᱷᱟᱱ ᱜᱩᱞᱤ ᱵᱟᱹᱨᱩᱫ, ᱟᱪᱪᱷᱟ, ᱱᱚᱣᱟ ᱠᱚᱦᱚᱸ ᱢᱮᱱᱠᱷᱟᱱ ᱫᱚ ᱟᱹᱰᱤ ᱠᱷᱟᱨᱟᱯ ᱡᱤᱱᱤᱥ ᱠᱟᱱᱟ, ᱱᱚᱣᱟ ᱠᱚᱫᱚ ᱟᱹᱰᱤ ᱠᱷᱟᱨᱟᱯ ᱜᱮᱭᱟ᱾ ᱪᱮᱫ ᱞᱟᱹᱜᱤᱫ? ᱪᱷᱩᱨᱤ ᱛᱟᱦᱮᱱ ᱠᱷᱟᱱ ᱫᱚ ᱦᱚᱲ ᱡᱟᱦᱟᱸᱭ ᱜᱮᱢ ᱜᱚᱡ ᱫᱟᱲᱮᱭᱟᱭᱟ᱾ ᱟᱨᱮ, ᱪᱷᱩᱨᱤ ᱛᱮᱜᱮ ᱯᱨᱟᱭ ᱨᱳᱜᱤᱭᱟᱜ ᱡᱤᱵᱚᱱᱮ ᱵᱟᱧᱪᱟᱣᱮᱫᱼᱟ᱾ ᱟᱢ ᱡᱟᱦᱟᱸ ᱡᱤᱱᱤᱥ ᱡᱟᱦᱟᱸ ᱞᱮᱠᱟᱢ ᱵᱮᱵᱚᱦᱟᱨᱟ, ᱚᱱᱠᱟ ᱜᱮ ᱚᱱᱟ ᱫᱚᱭ ᱠᱟᱹᱢᱤᱭᱟ᱾ ᱟᱨ ᱡᱩᱫᱤ ᱢᱮᱱᱠᱷᱟᱱ ᱜᱩᱞᱤ ᱵᱟᱹᱨᱩᱫ, ᱜᱩᱞᱤ ᱵᱟᱹᱨᱩᱫ ᱛᱮ ᱯᱨᱟᱭ ᱫᱤᱥᱚᱢ ᱠᱚ ᱨᱚᱠᱷᱭᱟᱭᱮᱫᱼᱟ, ᱫᱤᱥᱚᱢ ᱨᱚᱠᱷᱭᱟᱜ ᱠᱟᱱᱟ᱾ ᱟᱢ ᱢᱮᱱᱠᱷᱟᱱ ᱜᱩᱞᱤ ᱵᱟᱹᱨᱩᱫ ᱛᱟᱦᱮᱱ ᱠᱷᱟᱱ ᱫᱚ ᱱᱚᱣᱟ ᱠᱚᱫᱚ ᱵᱚᱱᱫ ᱜᱤᱰᱤ ᱠᱟᱜ ᱢᱟ᱾ ᱥᱚᱨᱠᱟᱨ ᱪᱮᱫ ᱞᱟᱹᱜᱤᱫ ᱚᱰᱚᱠᱮᱜᱼᱟ, ᱠᱳᱢᱯᱟᱱᱤ ᱪᱮᱫ ᱞᱟᱹᱜᱤᱫ ᱚᱰᱚᱠᱮᱜᱼᱟ? ᱱᱚᱣᱟ ᱠᱚᱫᱚ ᱵᱟᱝ ᱛᱟᱦᱮᱱ ᱠᱷᱟᱱ ᱜᱮ ᱡᱩᱛᱟ᱾ ᱟᱢ ᱡᱟᱦᱟᱸ ᱡᱤᱱᱤᱥ ᱡᱟᱦᱟᱸ ᱨᱮᱢ ᱵᱮᱵᱷᱟᱨᱟ, ᱡᱟᱦᱟᱸ ᱞᱮᱠᱟ ᱡᱟᱦᱟᱱᱟᱜ ᱡᱤᱱᱤᱥ ᱡᱟᱦᱟᱸ ᱨᱮ ᱵᱮᱵᱷᱟᱨᱚᱜ ᱠᱟᱛᱷᱟ, ᱚᱸᱰᱮ ᱵᱟᱝ ᱵᱮᱵᱷᱟᱨ ᱠᱟᱛᱮ ᱟᱢ ᱮᱴᱟᱜ ᱨᱮᱢ ᱵᱮᱵᱷᱟᱨ ᱠᱷᱟᱱ ᱫᱚ ᱚᱱᱟ ᱡᱤᱱᱤᱥ ᱫᱚ ᱠᱷᱟᱨᱟᱯ ᱜᱮᱭᱟ᱾ ᱟᱨ ᱡᱩᱫᱤ ᱚᱱᱟ ᱜᱮ ᱱᱟᱦᱟᱜ ᱵᱮᱥ ᱡᱟᱭᱜᱟ ᱨᱮᱢ ᱵᱮᱵᱷᱟᱨ ᱠᱷᱟᱱ ᱫᱚ ᱚᱱᱟ ᱫᱚ ᱴᱷᱤᱠ ᱜᱮᱭᱟ᱾ ᱟᱨ ᱵᱚᱱ ᱢᱮᱱ ᱠᱷᱟᱱ ᱦᱟᱺᱰᱤ ᱯᱟᱹᱨᱣᱟᱹ, ᱦᱟᱺᱰᱤ ᱯᱟᱹᱨᱣᱟᱹ ᱜᱮ ᱴᱳᱴᱟᱞ ᱵᱟᱵᱚᱱ ᱧᱩᱭᱟ᱾ ᱚᱠᱚᱭ ᱠᱚ ᱢᱮᱱ ᱠᱟᱜ ᱵᱮᱨᱮᱞ ᱫᱟᱜ ᱜᱮᱵᱚᱱ ᱵᱚᱸᱜᱟᱭᱟ᱾ ᱵᱮᱨᱮᱞ ᱫᱟᱜ ᱫᱚ ᱪᱮᱫ ᱞᱟᱹᱜᱤᱫ? ᱟᱵᱚᱣᱟᱜ ᱫᱚ ᱦᱟᱺᱰᱤ ᱯᱟᱹᱨᱣᱟᱹ ᱫᱚ ᱢᱤᱫᱴᱟᱝ ᱥᱮᱨᱣᱟ ᱠᱟᱱᱟ, ᱟᱵᱚᱣᱟᱜ ᱫᱚ ᱢᱤᱫᱴᱟᱝ ᱚᱱᱟ ᱵᱚᱸᱜᱟ ᱵᱩᱨᱩ ᱥᱮᱵᱟ ᱨᱮᱭᱟᱜ ᱢᱤᱫᱴᱟᱝ ᱡᱤᱱᱤᱥ ᱠᱟᱱᱟ᱾ ᱟᱫᱚ ᱱᱚᱣᱟ ᱫᱚᱭ ᱢᱮᱱᱮᱫᱼᱟ, ᱱᱚᱣᱟ ᱛᱮᱫᱚ ᱵᱩᱞᱚᱜ ᱠᱟᱱᱟᱢ, ᱛᱚᱦᱚᱞᱚᱜ ᱠᱟᱱᱟ᱾ ᱟᱨᱮ, ᱦᱟᱺᱰᱤ ᱫᱚ ᱟᱞᱚᱢ ᱟᱹᱠᱷᱨᱤᱧᱟ, ᱟᱨ ᱦᱟᱺᱰᱤ ᱫᱚ ᱩᱱᱟᱹᱜ ᱵᱟᱹᱴᱤ ᱵᱟᱹᱴᱤ ᱧᱩ ᱫᱚ ᱵᱟᱭ ᱢᱮᱱ ᱟᱠᱟᱫᱼᱟ᱾ ᱟᱢ ᱫᱚ ᱦᱟᱺᱰᱤ ᱫᱚ ᱫᱷᱚᱨᱚᱢ ᱨᱮᱭᱟᱜ ᱦᱟᱺᱰᱤ ᱠᱟᱱᱟ, ᱠᱟᱹᱡ ᱠᱟᱹᱡ ᱧᱩᱭ ᱢᱮ, ᱚᱱᱟ ᱪᱟᱨᱮᱡ ᱞᱟᱛᱟᱨ ᱡᱷᱟᱹᱨᱤ ᱯᱟᱹᱱᱤ ᱞᱮᱠᱟ ᱜᱮ ᱧᱩᱭ ᱢᱮ᱾ ᱟᱨ ᱚᱱᱟ ᱡᱩᱫᱤ ᱵᱟᱹᱲᱛᱤ ᱥᱟᱹᱨᱛᱤ ᱧᱩᱭᱮᱫ ᱠᱷᱟᱱ, ᱚᱱᱟ ᱫᱚ ᱦᱟᱺᱰᱤᱭᱟᱜ ᱠᱷᱟᱨᱟᱯ ᱠᱟᱱᱛᱮ ᱟᱢ ᱧᱩᱧᱩ ᱦᱚᱲᱟᱜ ᱠᱷᱟᱨᱟᱯ ᱠᱟᱱᱟ᱾ ᱦᱟᱺᱰᱤ ᱫᱚ ᱵᱮᱥ ᱜᱮᱭᱟ, ᱟᱨ ᱦᱟᱺᱰᱤ ᱫᱚᱵᱚᱱ ᱧᱩᱭ ᱜᱮᱭᱟ, ᱫᱷᱚᱨᱚᱢ ᱨᱮᱭᱟᱜ ᱠᱟᱱᱟ᱾ ᱟᱫᱚ ᱚᱱᱟ ᱫᱚ ᱨᱟᱱ ᱞᱮᱠᱟ ᱵᱚᱱ ᱵᱮᱵᱷᱟᱨ ᱠᱷᱟᱱ ᱡᱤᱣᱤ ᱨᱮ ᱦᱚᱲᱢᱚ ᱨᱮ ᱟᱹᱰᱤ ᱱᱟᱯᱟᱭ ᱠᱟᱹᱢᱤᱭᱟ, ᱟᱨ ᱵᱟᱹᱲᱛᱤ ᱥᱟᱹᱨᱛᱤ ᱧᱩ ᱫᱚ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤᱭᱟ᱾ ᱱᱚᱜᱼᱚ ᱱᱚᱝᱠᱟ ᱠᱟᱛᱷᱟ ᱵᱚᱭᱦᱟ ᱠᱚ᱾ ᱟᱨ ᱟᱵᱚ ᱱᱚᱜᱼᱚ ᱱᱚᱝᱠᱟᱱ ᱡᱤᱱᱤᱥ ᱠᱚ ᱱᱤᱛᱚᱜ ᱠᱚ ᱢᱮᱱᱮᱫᱼᱟ, ᱢᱳᱵᱟᱭᱤᱞ ᱛᱮᱜᱮ ᱜᱤᱫᱽᱨᱟᱹ ᱠᱚᱠᱚ ᱠᱷᱟᱨᱟᱯ ᱪᱟᱵᱟᱜ ᱠᱟᱱᱟ, ᱢᱳᱵᱟᱭᱤᱞ ᱛᱮᱜᱮ ᱠᱩᱲᱤ ᱠᱚᱲᱟ ᱠᱚ ᱠᱷᱟᱨᱟᱯ ᱪᱟᱵᱟᱜ ᱠᱟᱱᱟ᱾ ᱟᱫᱚ ᱩᱱᱤ ᱫᱚ ᱱᱚᱜᱼᱚ ᱱᱚᱝᱠᱟ ᱡᱩᱫᱤ ᱮᱴᱟᱜᱟᱜ ᱡᱤᱱᱤᱥ ᱜᱮ ᱪᱮᱫᱚᱜ ᱟᱭ, ᱟᱡᱟᱜ ᱢᱮᱱᱴᱟᱞᱤᱴᱤ ᱡᱩᱫᱤ ᱮᱴᱟᱜ ᱜᱮ ᱛᱟᱦᱮᱱᱟ, ᱮᱱᱠᱷᱟᱱ ᱩᱱᱤ ᱫᱚ ᱮᱴᱟᱜᱚᱜ ᱜᱮᱭᱟ᱾ ᱟᱨ ᱵᱟᱠᱷᱟᱱ ᱫᱚ ᱴᱷᱤᱠ ᱜᱮᱭᱟ᱾ ᱱᱚᱣᱟ ᱢᱮᱱᱠᱷᱟᱱ ᱱᱚᱣᱟ ᱫᱷᱟᱹᱨᱛᱤ ᱨᱮ ᱛᱟᱦᱮᱱ ᱜᱮ ᱵᱟᱭ ᱴᱷᱤᱠᱟ᱾ ᱱᱚᱣᱟ ᱫᱷᱟᱹᱨᱛᱤ ᱨᱮᱢᱟ ᱱᱚᱜᱼᱚ ᱱᱚᱝᱠᱟ ᱦᱟᱱᱟ ᱱᱟᱣᱟ ᱫᱤᱱ ᱜᱮ ᱦᱟᱱᱠᱟᱜ ᱠᱟᱱᱟ, ᱦᱟᱱᱠᱟᱜ ᱠᱟᱱᱟ, ᱤᱧ ᱫᱩᱧ ᱜᱚᱡ ᱞᱮᱱᱠᱷᱟᱱ ᱥᱚᱨᱚᱜᱽᱯᱩᱨᱤ ᱛᱤᱧ ᱪᱟᱞᱟᱜᱼᱟ, ᱚᱱᱟ ᱡᱤᱱᱤᱥ ᱫᱚ ᱵᱟᱝ ᱠᱟᱱᱟ᱾ ᱟᱢ ᱡᱟᱦᱟᱸ ᱞᱮᱠᱟᱢ ᱛᱟᱦᱮᱱ ᱠᱟᱱᱟ, ᱡᱟᱦᱟᱸ ᱞᱮᱠᱟᱢ ᱪᱮᱫᱚᱜ ᱠᱟᱱᱟ, ᱚᱱᱟ ᱫᱚ ᱟᱢ ᱪᱮᱛᱟᱱ ᱨᱮᱜᱮ᱾ ᱟᱨ ᱪᱮᱫᱚᱜ ᱨᱮᱭᱟᱜ ᱦᱚᱨ ᱰᱟᱦᱟᱨ ᱫᱚ ᱱᱟᱯᱟᱭ ᱜᱮ ᱢᱮᱱᱟᱜᱼᱟ, ᱱᱤᱛ ᱦᱚᱸ ᱱᱟᱯᱟᱭ ᱜᱮ ᱢᱮᱱᱟᱜᱼᱟ, ᱫᱷᱤᱱᱟᱹᱝ ᱦᱚᱸ ᱱᱟᱯᱟᱭ ᱜᱮ ᱛᱟᱦᱮᱱᱟ᱾ ᱟᱫᱚ ᱟᱵᱚᱣᱟᱜ ᱢᱚᱱᱮ, ᱟᱵᱚᱣᱟᱜ ᱠᱟᱹᱢᱤ ᱦᱚᱨᱟ ᱟᱨ ᱪᱤᱱᱛᱟᱹ ᱫᱷᱟᱨᱟ ᱴᱷᱤᱠ ᱵᱟᱝᱛᱮ ᱟᱵᱚ ᱫᱚ ᱵᱟᱵᱚ ᱴᱷᱤᱠ ᱫᱟᱲᱮᱭᱟᱜ ᱠᱟᱱᱟ᱾ ᱟᱫᱚ ᱥᱮᱥ ᱨᱮ ᱤᱱᱟᱹ ᱠᱟᱛᱷᱟ ᱜᱮ ᱪᱟᱞᱟᱜᱼᱟ, ᱟᱵᱚ ᱥᱩᱥᱟᱹᱨ ᱥᱟᱶᱟᱨ ᱦᱚᱨ ᱛᱮᱵᱚᱱ ᱦᱤᱡᱩᱜ ᱠᱷᱟᱱ ᱫᱚ ᱢᱤᱫᱴᱟᱝ ᱜᱮ ᱦᱚᱨ ᱢᱮᱱᱟᱜᱼᱟ, ᱢᱤᱫᱴᱟᱝ ᱜᱮ ᱦᱚᱨ᱾ ᱮᱴᱟᱜᱟᱜ ᱚᱞᱪᱤᱠᱤ ᱛᱮᱦᱚᱸ ᱵᱚᱱ ᱚᱞᱚᱜ ᱜᱮᱭᱟ, ᱟᱨ ᱩᱲᱤᱭᱟᱹ, ᱦᱤᱱᱫᱤ, ᱤᱝᱞᱤᱥ ᱡᱚᱛᱚᱣᱟᱜ ᱛᱮᱜᱮ ᱵᱚᱱ ᱪᱮᱫᱚᱜᱼᱟ, ᱥᱮᱪᱮᱫ ᱫᱚ ᱡᱚᱛᱚᱣᱟᱜ ᱛᱮᱜᱮ ᱴᱷᱤᱠ ᱜᱮᱭᱟ᱾ ᱟᱨ ᱨᱚᱲ, ᱚᱞ, ᱨᱚᱲ ᱡᱚᱛᱚᱣᱟᱜ ᱜᱮ ᱴᱷᱤᱠ ᱜᱮᱭᱟ, ᱮᱴᱟᱜᱟᱜ ᱨᱚᱲ ᱛᱮᱦᱚᱸ ᱵᱚᱱ ᱨᱚᱲ ᱜᱮᱭᱟ, ᱮᱴᱟᱜ ᱯᱟᱹᱨᱥᱤ ᱛᱮᱦᱚᱸ ᱵᱚᱱ ᱨᱚᱲ ᱜᱮᱭᱟ᱾ ᱛᱚᱵᱮ ᱱᱤᱡᱚᱨᱟᱜ ᱡᱟᱱᱟᱢ ᱟᱲᱟᱝ, ᱱᱤᱡᱚᱨᱟᱜ ᱚᱞᱪᱤᱠᱤ ᱚᱞ ᱛᱤᱥ ᱦᱚᱸ ᱵᱟᱵᱚᱱ ᱰᱷᱤᱞᱟᱹᱣᱟ, ᱵᱟᱠᱷᱟᱱ ᱟᱵᱚ ᱜᱮᱵᱚᱱ ᱟᱫᱚᱜᱼᱟ ᱱᱚᱣᱟ ᱫᱷᱩᱲᱤ ᱫᱷᱟᱹᱨᱛᱤ ᱠᱷᱚᱱ᱾ ᱟᱨ ᱟᱵᱚ ᱱᱚᱣᱟ ᱚᱞᱪᱤᱠᱤ ᱚᱞ ᱛᱮᱵᱚᱱ ᱥᱮᱪᱮᱫ ᱞᱮᱱᱠᱷᱟᱱ ᱟᱵᱚ ᱚᱠᱟ ᱦᱤᱞᱳᱜ ᱦᱚᱸ ᱢᱟᱱᱮ ᱨᱮᱸᱜᱮᱡ ᱛᱮᱫᱚ ᱵᱟᱵᱚᱱ ᱜᱩᱡᱩᱜᱼᱟ᱾ ᱟᱨ ᱴᱷᱤᱠ ᱥᱩᱥᱟᱹᱨ ᱥᱟᱶᱟᱨ ᱛᱮᱜᱮᱢ ᱛᱟᱦᱮᱱᱟ, ᱴᱷᱤᱠ ᱨᱮᱢ ᱵᱟᱧᱪᱟᱣ ᱫᱟᱲᱮᱭᱟᱜᱼᱟ᱾ ᱱᱚᱣᱟ ᱫᱚ ᱤᱧᱟᱹᱜ ᱟᱹᱰᱤ ᱜᱟᱹᱦᱤᱨ ᱯᱟᱹᱛᱭᱟᱹᱣ ᱢᱮᱱᱟᱜᱼᱟ᱾ ᱟᱨ ᱜᱩᱨᱩ ᱜᱚᱢᱠᱮ ᱛᱟᱹᱠᱤᱱᱟᱜ ᱱᱚᱣᱟ ᱩᱱᱟᱹᱜ ᱢᱟᱨᱟᱝ ᱫᱟᱢᱟᱱ ᱠᱟᱛᱷᱟ ᱞᱟᱹᱭ ᱠᱟᱛᱮ ᱛᱮᱦᱮᱧᱟᱜ ᱠᱟᱛᱷᱟ ᱫᱚ ᱱᱚᱰᱮ ᱜᱤᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾